ᱥᱟᱱᱟᱢ ᱠᱚ ᱤᱧᱟᱹᱜ ᱱᱚᱣᱟ ᱜᱞᱳᱵᱟᱞ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱫᱚ ᱯᱨᱚᱛᱤᱥᱨᱩᱛᱤ ᱯᱨᱚᱛᱤᱥᱴᱷᱟᱱ ᱵᱟᱨᱤᱯᱟᱫᱟ ᱯᱟᱦᱴᱟ ᱥᱮᱱ ᱠᱷᱚᱱ ᱵᱚᱦᱩᱵᱷᱟᱥᱤ ᱥᱟᱦᱤᱛᱛᱚ ᱥᱮ ᱥᱟᱶᱦᱮᱫ ᱟᱠᱷᱲᱟ ᱦᱩᱭ ᱥᱟᱹᱛᱚᱜ ᱠᱟᱱᱟ᱾ ᱟᱨ ᱱᱚᱣᱟ ᱥᱟᱶᱦᱮᱫ ᱟᱠᱷᱲᱟ ᱨᱮᱜᱮ ᱛᱮᱦᱮᱧ ᱫᱚ ᱥᱟᱱᱛᱟᱲ ᱚᱱᱚᱬᱦᱮ ᱤᱧ ᱛᱩᱢᱟᱹᱞ ᱟᱠᱟᱫᱼᱟ᱾ ᱢᱟ ᱛᱟᱦᱞᱮ ᱥᱟᱱᱟᱢ ᱠᱚᱵᱚᱱ ᱟᱸᱡᱚᱢ ᱥᱟᱸᱜᱮ ᱢᱟ᱾ ᱥᱮᱨᱮᱧ ᱠᱚ ᱦᱤᱲᱤᱧ ᱥᱟᱹᱨᱤ ᱠᱮᱜᱼᱟ᱾ ᱦᱟᱭ ᱨᱮ, ᱦᱟᱭ ᱨᱮ, ᱵᱚᱸᱜᱟ ᱵᱩᱨᱩ ᱠᱚ ᱥᱟᱦᱟ ᱥᱟᱺᱜᱤᱧ ᱮᱱᱟ᱾ ᱫᱮᱵᱟᱞᱳᱠ ᱛᱮ ᱫᱟᱜ ᱪᱷᱟᱱ ᱨᱟᱠᱟᱵ ᱮᱱᱟ, ᱡᱟᱞᱟᱠᱟᱨ ᱦᱟᱭᱟᱝᱠᱟᱨ ᱩᱛᱟᱹᱨ ᱮᱱᱟ, ᱢᱟᱱᱣᱟ ᱢᱩᱞᱩᱠ ᱫᱚ ᱫᱟᱜ ᱵᱟᱦᱟᱭᱮᱱᱟ, ᱥᱟᱨᱱᱟ ᱵᱤᱨ ᱥᱟᱦᱟᱨᱟᱭᱮᱱᱟ, ᱥᱟᱨᱡᱚᱢ ᱯᱚᱯᱟᱛ ᱠᱷᱚᱱ ᱦᱟᱹᱛᱤ ᱞᱩᱛᱩᱨ ᱥᱤᱡᱩ ᱢᱚᱦᱮᱱᱟ, ᱱᱮᱛᱟᱨ ᱜᱟᱬᱟ ᱥᱤᱵᱤᱞ ᱠᱚ ᱵᱚᱫᱚᱞ ᱠᱮᱜᱼᱟ, ᱦᱟᱭ ᱨᱮ, ᱦᱟᱭ ᱨᱮ, ᱫᱤᱥᱚᱢ ᱢᱟ ᱵᱤᱞᱚᱱ ᱮᱱ ᱫᱚ᱾ ᱚᱛ ᱢᱟ ᱨᱩᱴᱷᱤᱭᱮᱱ, ᱠᱩᱠᱷᱤ ᱠᱩᱴᱷᱟᱹᱱᱮᱱ, ᱡᱚᱛᱚᱣᱟᱜ ᱚᱢᱚᱱᱚᱜ ᱢᱩᱪᱟᱹᱫ ᱮᱱ, ᱦᱟᱭ ᱨᱮ, ᱦᱟᱭ ᱨᱮ, ᱢᱟᱱᱣᱟ ᱡᱟᱹᱛ ᱢᱟ ᱵᱚᱫᱚᱞᱚᱜ ᱠᱟᱱ᱾ ᱪᱚᱴ ᱪᱟᱸᱫᱚ, ᱤᱯᱤᱞ ᱮᱸᱜᱮᱞ, ᱟᱯᱮ ᱜᱮ ᱫᱤᱱ ᱵᱷᱚᱨᱥᱟ ᱮᱢᱚᱜ ᱯᱮ, ᱥᱟᱱ ᱵᱟᱸᱫᱚ ᱱᱟᱹᱲᱤ ᱛᱮ ᱟᱬᱜᱚᱱ ᱯᱮ, ᱢᱟᱨᱟᱝ ᱵᱩᱨᱩ ᱫᱮᱞᱟ ᱥᱮ ᱵᱟᱹᱨᱥᱤ ᱦᱟᱯᱟ ᱫᱚ ᱵᱤᱫ ᱢᱮ, ᱜᱚᱡᱚᱢᱚᱛᱤ ᱫᱚ ᱥᱩᱛᱩᱜ ᱛᱚᱨᱟᱭᱮᱱ, ᱫᱷᱟᱹᱨᱛᱤ ᱫᱟᱜ ᱛᱮ ᱞᱟᱞᱮ ᱢᱮ, ᱢᱟᱱᱣᱟ ᱠᱚ ᱚᱢᱚᱱ ᱨᱩᱣᱟᱹᱲ ᱠᱚᱢ, ᱦᱳᱭ ᱥᱟᱹᱨᱤᱜᱮ ᱢᱟᱱᱣᱟ ᱠᱚ ᱵᱩᱥᱟᱹᱲ ᱨᱩᱣᱟᱹᱲ ᱠᱚᱢ᱾ ମୁଁ ତାର ଖାଲି ସାରାଂଶଟା କହିଦେଉଛି। ପୁନର୍ଜନ୍ମ। ଘୂର୍ଣ୍ଣାୟମାନ ପୃଥିବୀ ଉପରେ କେଉଁଆଡ଼ୁ କେଜାଣି ଅଜଣା ଘୂର୍ଣ୍ଣିବାତ୍ୟା ପ୍ରବେଶ କଲା। ମଣିଷର ମନୁଷ୍ୟତ୍ୱକୁ ଲୋପ କରିଦେଲା। ଆଜିର ଯୁବପିଢ଼ି ନିଜ ସଂସ୍କୃତିକୁ, ପୂଜା ପଦ୍ଧତିକୁ ଭୁଲିଯିବା ଫଳରେ ଦେବଦେବୀମାନେ ମଣିଷ କୂଳକୁ ଆଉ ଆଶୀର୍ବାଦ ପ୍ରଦାନ କରୁନାହାନ୍ତି। ସ୍ୱର୍ଗଲୋକକୁ ଉଭେଇଗଲା ପୃଥିବୀର ସବୁତକ ଜଳ, ପାରାବାର ହୋଇଗଲା ଶୁଷ୍କ। ମନୁଷ୍ୟ ବାସ କରୁଥିବା ପୃଥିବୀରେ କେବଳ ମରୀଚିକା ହିଁ ରହିଛି। ସବୁ ଧର୍ମଭୂମି ପାଲଟିଗଲା ସାହାରା। ଶାଳଗଛ ଚାରାରୁ ସପ୍ତଫେଣୀ ସିଜୁ ହେଲା ଅଙ୍କୁରିତ। ଆଜିର ଯୁବପିଢ଼ିଙ୍କ ପାଇଁ ପ୍ରେମ, ଭଲ ପାଇବାର ସଂଜ୍ଞା ବଦଳିଗଲା। ହାୟ, ପୃଥିବୀର ପରିବେଶ କଳୁଷିତ ହୋଇଗଲା। ଧରିତ୍ରୀ ଅଭିମାନ କରି ଶୁଷ୍କ ହେଲାଣି, ମାତୃଗର୍ଭ ବି ଶୁଖିଗଲାଣି। ପୁରୁଷର ସାମର୍ଥ୍ୟ ଥାଇ ସେ ବିବଶ, ମନେ ହେଉଛି ଏ ଧରାରୁ ଲୋପ ପାଇବ ମାନବ ଜାତି। ହେ ଭଗବାନ, ହେ ସୂର୍ଯ୍ୟ, ଚନ୍ଦ୍ର, ଗ୍ରହ, ନକ୍ଷତ୍ର, ତୁମେ ହିଁ ଭରସା। ତୁମେ ମର୍ତ୍ତ୍ୟ ଲୋକକୁ ଆଉ ଥରେ ଅବତରଣ କର। ମାରାଙ୍ଗବୁରୁ ତୁମେ ସାଥିରେ ନିଶ୍ଚିତ ଭାବରେ ବର୍ଷା ଆଣିବ, ପୁଣି ଗଜପତିକୁ ଆଣିବା ପାଇଁ ଭୁଲିଯିବନି। ଏ ପୃଥିବୀକୁ ଜଳମୟ କରି ସମସ୍ତ କଳି, କଳୁଷ, କଳୁଷିତକୁ ଧୋଇଦିଅ, ନୂଆ ମଣିଷକୁ ପୁନର୍ଜନ୍ମ ଦିଅ। ᱵᱟᱹᱭᱥᱟᱹᱠᱷ ᱡᱷᱮᱸᱴ ᱨᱩᱠᱷᱤ ᱥᱤᱛᱩᱝ ᱵᱟᱭ ᱥᱟᱦᱟᱣ ᱦᱚᱲᱢᱚ ᱨᱮ, ᱟᱠᱟᱵ ᱥᱟᱠᱟᱢ ᱞᱟᱴᱟᱜ ᱞᱟᱴᱟᱜ ᱢᱚᱱᱮ ᱨᱮ᱾ ᱥᱤᱧ ᱪᱟᱸᱫᱚ ᱮᱞᱟᱝ ᱥᱤᱛᱩᱝ ᱪᱮᱛᱟᱜ ᱦᱟᱹᱥᱩᱣᱟᱢ, ᱨᱟᱹᱜᱤᱜ ᱟᱢ ᱛᱟᱹᱦᱩᱢ ᱞᱚᱞᱚᱜᱼᱟ, ᱚᱛ ᱥᱮᱨᱢᱟ ᱡᱩᱞᱩᱜᱼᱟ᱾ ᱵᱮᱲᱟ ᱨᱟᱠᱟᱵ ᱠᱷᱚᱱ ᱪᱟᱸᱫᱚᱣᱟᱜ ᱠᱷᱮᱞᱚᱸᱰ, ᱛᱟᱨᱟᱥᱤᱧ ᱮᱱ ᱠᱷᱟᱱ ᱦᱚᱭᱟᱜ ᱨᱟᱹᱜᱤ᱾ ᱜᱩᱲ ᱜᱩᱲᱜᱩᱲᱟᱹᱣ ᱦᱩᱰᱩᱨ ᱵᱤᱡᱽᱞᱤ ᱥᱟᱰᱮᱭᱟ, ᱥᱟᱶᱛᱮ ᱥᱮᱴᱮᱨᱚᱜᱼᱟᱭ ᱵᱟᱹᱨᱰᱩ ᱥᱟᱯᱲᱟᱣ ᱴᱷᱤᱠ ᱠᱟᱛᱮ᱾ ᱪᱷᱤᱛᱤ ᱵᱤᱛᱤ ᱠᱷᱤᱛᱤ ᱜᱚᱫᱟᱭ, ᱰᱚᱸᱰᱮᱠ ᱨᱮᱜᱮ ᱪᱮᱫ ᱠᱚᱪᱚᱝ ᱵᱟᱝ ᱴᱷᱤᱠᱟᱹ, ᱵᱟᱝ ᱴᱮᱠᱟᱣ ᱫᱟᱨᱟᱢ ᱛᱮ ᱱᱚᱛᱮ ᱥᱮᱨᱢᱟ ᱯᱚᱥᱟᱜ ᱧᱩᱨᱩᱜ ᱞᱮᱠᱟ ᱟᱨᱥᱟᱞ ᱟᱛᱮ ᱧᱮᱞᱚᱜ ᱫᱷᱩᱸᱛ ᱜᱮ ᱫᱷᱟᱹᱨᱛᱤ ᱜᱚᱴᱟ᱾ ᱡᱚᱛᱚ ᱜᱩᱨᱞᱟᱹᱣ ᱨᱟᱠᱟᱵ ᱥᱮᱨᱢᱟ ᱥᱮᱫ ᱜᱮ, ᱚᱠᱟᱨᱮ ᱮᱛᱚᱦᱚᱵᱚᱜ, ᱚᱠᱟᱨᱮ ᱢᱩᱪᱟᱹᱫᱚᱜ, ᱡᱚᱛᱚ ᱞᱟᱹᱴᱩᱢ ᱤᱫᱤ᱾ ଓଡ଼ିଆରେ ଶୀର୍ଷକ ହେଉଛି ପୂର୍ଣ୍ଣିମାରେ, ବୈଶାଖ ଜ୍ୟେଷ୍ଠ ମାସର ଖରା ଦେହକୁ ସହି ହୁଏ ନାହିଁ। ଓଠ ଶୁଖିଯାଏ। ସୂର୍ଯ୍ୟ କିରଣ ଏତେ ଜୋରରେ ହୁଏ, ଗାଲରେ ଚାପୁଡ଼ା ମାରିଲା ଭଳିଆ ଲାଗେ। ସେଇ ଚାପୁଡ଼ାରେ ଯଦି ରାଗି ଯିବେ, ତାହେଲେ ଆହୁରି ବେଶୀ ଦେହ ଗରମ ହୋଇଯାଏ କି ଉତ୍ତାପ ବେଶୀ ହେଇଯାଏ, ସେଇଭଳିଆ ଜିନିଷ। ଧରିତ୍ରୀ ଇଏ ବି ଗରମ ଉତ୍ତାପ ହେଇଯାଏ। ସୂର୍ଯ୍ୟ ଉଦୟ ଠାରୁ ସୂର୍ଯ୍ୟ ଦେବତାଙ୍କର ଖେଳ। ଉପରଓଳିକୁ ପବନର ତାର ନାଟ। ବହୁତ ଇଏରେ ଜୋରରେ ମାଡ଼ି ଆସେ, ଯାହା କୌଣସି ଇଏକୁ ମାନେ ନାହିଁ କି ସେଟାକୁ ରୋକି ହୁଏ ନାହିଁ। ସବୁ ଜିନିଷପତ୍ର ଏଣେ ତେଣେ କରିଦିଏ, ସବୁ ଭାଙ୍ଗି ଚୁରମାର କରିଦିଏ। ସବୁ ପବନରେ ତାର ଜିନିଷପତ୍ର ସବୁକୁ ବୁଲେଇ ବୁଲେଇ ଉପରକୁ ନେଇଯାଏ। ତାର କୋଉଠି ଶେଷ କି ଆରମ୍ଭ କିଛି ଜଣା ପଡ଼େ ନାହିଁ। ସେଇ ଭିତରେ ଲେଖା ହେଇଛି। ᱟᱢᱜᱮ ᱱᱟᱭᱚ ᱫᱚ ᱵᱟᱵᱟ ᱟᱢᱜᱮ, ᱟᱢᱜᱮ ᱥᱚᱠᱷᱟ ᱯᱮᱲᱟ ᱟᱢᱜᱮ, ᱟᱢᱜᱮ ᱵᱤᱫᱽᱭᱟᱹ ᱟᱢᱜᱮ, ᱟᱹᱠᱤᱞ ᱟᱢᱜᱮ, ᱵᱚᱸᱜᱟ ᱨᱤᱱ ᱵᱚᱸᱜᱟ ᱟᱢᱜᱮ, ᱟᱢᱜᱮ ᱫᱟᱲᱮ ᱟᱢᱜᱮ, ᱫᱷᱚᱨᱚᱢ ᱟᱢᱜᱮ, ᱜᱩᱨᱩ ᱢᱟᱪᱮᱫ ᱟᱢᱜᱮ᱾ ᱫᱷᱟᱹᱨᱛᱤ ᱥᱤᱨᱡᱚᱱ ᱦᱟᱦᱟᱲᱟ, ᱫᱟᱨᱮ ᱨᱮ ᱱᱟᱹᱲᱤ ᱵᱮᱫᱷᱟᱜᱼᱟ᱾ ᱫᱷᱟᱹᱨᱛᱤ ᱥᱤᱨᱡᱚᱱ ᱦᱟᱦᱟᱲᱟ, ᱫᱟᱨᱮ ᱨᱮ ᱱᱟᱹᱲᱤ ᱵᱮᱫᱷᱟᱜᱼᱟ᱾ ᱦᱟᱨᱟ ᱨᱟᱠᱟᱵ ᱦᱮᱥᱮᱠᱮᱫ, ᱦᱟᱨᱟ ᱨᱟᱠᱟᱵ ᱦᱮᱥᱮᱠᱮᱫ, ᱦᱟᱹᱨᱭᱟᱹᱲᱚᱜ ᱛᱮ ᱨᱤᱢᱤᱞ ᱛᱟᱹᱠᱤᱡᱚᱜ, ᱵᱟᱦᱟ ᱜᱮ ᱡᱟᱹᱲᱤᱭᱟᱭ ᱡᱷᱤᱯᱤᱨ ᱫᱟᱜ, ᱵᱟᱦᱟ ᱜᱮ ᱡᱟᱹᱲᱤᱭᱟᱭ ᱡᱷᱤᱯᱤᱨ ᱫᱟᱜ᱾ ᱛᱟᱦᱮᱸ ᱟᱠᱟᱱ ᱢᱤᱫ ᱥᱟᱶᱨᱮ, ᱛᱟᱦᱮᱸ ᱟᱠᱟᱱ ᱢᱤᱫ ᱥᱟᱶᱨᱮ, ᱩᱥᱩᱞ ᱯᱷᱮᱰ ᱚᱛ ᱨᱮᱫᱚ ᱥᱚᱢᱟᱱ, ᱩᱥᱩᱞ ᱯᱷᱮᱰ ᱚᱛ ᱨᱮᱫᱚ ᱥᱚᱢᱟᱱ, ᱰᱤᱰᱤ ᱠᱚᱜ ᱧᱟᱢᱚᱜᱼᱟ ᱥᱤᱧ ᱛᱟᱨᱟᱥ, ᱞᱟᱦᱟᱱᱛᱤ ᱰᱟᱦᱟᱨ ᱨᱮᱠᱚ ᱛᱟᱦᱮᱱᱟ, ᱞᱟᱦᱟᱱᱛᱤ ᱰᱟᱦᱟᱨ ᱨᱮᱠᱚ ᱛᱟᱦᱮᱱᱟ, ᱟᱠᱚᱨᱮ ᱵᱟᱹᱱᱩᱜ ᱥᱩᱭᱟᱹ ᱵᱟᱹᱱᱩᱜ᱾ ᱮᱱᱦᱚᱸ ᱱᱟᱥᱟᱣ ᱮ ᱥᱟᱡᱟᱣ, ᱮᱱᱦᱚᱸ ᱱᱟᱥᱟᱣ ᱮ ᱥᱟᱡᱟᱣ, ᱴᱟᱲᱟᱝ ᱨᱮᱭᱟᱜ ᱡᱤᱣᱤ ᱟᱫᱷᱟᱨᱮ, ᱵᱟᱝᱠᱷᱟᱱ ᱡᱩᱣᱟᱹᱱ ᱫᱟᱲᱮ ᱦᱮᱥᱮ ᱠᱚᱜ᱾ ᱡᱩᱛᱩᱜ ᱥᱟᱶ ᱥᱟᱶᱛᱟ ᱨᱤᱱᱤᱡ ᱵᱟᱹᱭᱨᱤ, ᱡᱩᱛᱩᱜ ᱥᱟᱶ ᱥᱟᱶᱛᱟ ᱨᱤᱱᱤᱡ ᱵᱟᱹᱭᱨᱤ, ᱢᱩᱪᱟᱹᱫ ᱠᱚ ᱞᱟᱹᱜᱤᱫ ᱢᱤᱫ ᱰᱟᱸᱰᱚᱢ᱾ ᱩᱱᱤ ᱫᱚ ᱪᱮᱫ ᱮ ᱵᱟᱲᱟᱭ ᱟᱠᱟᱫ ᱛᱮ? ᱩᱱᱤ ᱫᱚ ᱪᱮᱫ ᱮ ᱵᱟᱲᱟᱭ ᱟᱠᱟᱫ ᱛᱮ? ᱵᱟᱲᱮ ᱫᱟᱨᱮ ᱫᱚ ᱛᱤᱱᱟᱹᱜ ᱫᱤᱱᱤᱡ ᱠᱟᱱ, ᱵᱟᱲᱮ ᱫᱟᱨᱮ ᱫᱚ ᱛᱤᱱᱟᱹᱜ ᱫᱤᱱᱤᱡ ᱠᱟᱱ, ᱚᱱᱟᱛᱮ ᱛᱮᱦᱮᱧ ᱩᱱᱟᱹᱜ ᱮ ᱢᱟᱨᱟᱝᱟ, ᱚᱱᱟᱛᱮ ᱛᱮᱦᱮᱧ ᱩᱱᱟᱹᱜ ᱮ ᱢᱟᱨᱟᱝᱟ᱾ ᱞᱮᱴᱠᱟ ᱪᱮᱬᱮ ᱠᱷᱚᱱ ᱡᱚᱛᱚ ᱪᱮᱬᱮ ᱵᱟᱥᱟ ᱠᱚ ᱵᱮᱱᱟᱣ ᱟᱠᱟᱫ ᱰᱟᱹᱨ ᱨᱮ, ᱵᱟᱥᱟ ᱠᱚ ᱵᱮᱱᱟᱣ ᱟᱠᱟᱫ ᱰᱟᱹᱨ ᱨᱮ᱾ ᱡᱚᱢ ᱞᱟᱹᱜᱤᱫ ᱦᱚᱸ ᱡᱚ ᱫᱚᱭ ᱵᱮᱱᱟᱣ, ᱡᱚᱢ ᱞᱟᱹᱜᱤᱫ ᱦᱚᱸ ᱡᱚ ᱫᱚᱭ ᱵᱮᱱᱟᱣ, ᱨᱩᱴᱷᱤ ᱥᱤᱛᱩᱝ ᱨᱮ ᱜᱚᱢᱦᱟᱹᱨ ᱩᱢᱩᱞᱟᱭ᱾ ᱥᱮᱪᱮᱫᱚᱜ ᱨᱮᱭᱟᱜ ᱦᱚᱨᱟ ᱨᱮ ᱢᱮᱱᱟᱭ ᱢᱟᱱᱣᱟ, ᱥᱮᱪᱮᱫᱚᱜ ᱨᱮᱭᱟᱜ ᱦᱚᱨᱟ ᱨᱮ ᱢᱮᱱᱟᱭ ᱢᱟᱱᱣᱟ, ᱟᱫᱷᱟ ᱨᱮᱜᱮ ᱡᱩᱫᱤ ᱩᱱᱤ ᱠᱮᱪᱮᱫ, ᱟᱫᱷᱟ ᱨᱮᱜᱮ ᱡᱩᱫᱤ ᱩᱱᱤ ᱠᱮᱪᱮᱫ, ᱩᱱᱤ ᱫᱚ ᱪᱮᱫ ᱮ ᱵᱟᱲᱮ ᱫᱟᱨᱮᱜ ᱛᱮ? ᱢᱤᱫ ᱚᱠᱛᱚ ᱛᱟᱦᱮᱸ ᱠᱟᱱᱟ, ᱩᱲᱤᱭᱟᱨᱮ ᱜᱩᱴᱤᱭᱮ ᱥᱚᱢᱚᱭ ᱛᱷᱤᱞᱟ᱾ ᱥᱮᱫᱟᱭ ᱛᱟᱦᱮᱸ ᱠᱟᱱ, ᱥᱚᱛᱚ ᱡᱩᱜᱽ ᱛᱟᱦᱮᱸ ᱠᱟᱱ, ᱟᱹᱛᱩ ᱫᱤᱥᱚᱢ ᱦᱚᱲ ᱦᱚᱯᱚᱱ ᱡᱩᱢᱤᱫ ᱠᱚ ᱛᱟᱦᱮᱸ ᱠᱟᱱ, ᱢᱤᱫ ᱚᱠᱛᱚ ᱛᱟᱦᱮᱸ ᱠᱟᱱ᱾ ᱥᱮᱫᱟᱭ ᱛᱟᱦᱮᱸ ᱠᱟᱱ, ᱯᱟᱹᱛᱭᱟᱹᱣ ᱛᱟᱦᱮᱸ ᱠᱟᱱ, ᱵᱚᱸᱜᱟ ᱵᱩᱨᱩ ᱦᱚᱲ ᱦᱚᱯᱚᱱ ᱛᱩᱞᱩᱡ ᱨᱚᱲ ᱨᱚᱯᱚᱲ ᱛᱟᱦᱮᱸ ᱠᱟᱱ, ᱢᱤᱫ ᱚᱠᱛᱚ ᱛᱟᱦᱮᱸ ᱠᱟᱱ᱾ ᱥᱮᱫᱟᱭ ᱛᱟᱦᱮᱸ ᱠᱟᱱ, ᱢᱟᱹᱱ ᱢᱚᱦᱚᱛ ᱛᱟᱦᱮᱸ ᱠᱟᱱ, ᱟᱹᱛᱩ ᱨᱮ ᱢᱟᱹᱡᱷᱤ ᱦᱤᱡᱩᱜ ᱥᱮᱱᱚᱜ ᱦᱚᱲ ᱠᱚ ᱟᱲᱟᱜ ᱟᱭ ᱠᱟᱱ ᱛᱟᱦᱮᱸᱱ, ᱢᱤᱫ ᱢᱤᱫ ᱚᱠᱛᱚ ᱛᱟᱦᱮᱸ ᱠᱟᱱ᱾ ᱥᱮᱫᱟᱭ ᱛᱟᱦᱮᱸ ᱠᱟᱱ, ᱵᱤᱨ ᱵᱩᱨᱩ ᱛᱟᱦᱮᱸ ᱠᱟᱱ, ᱵᱤᱨ ᱵᱩᱨᱩ ᱨᱮ ᱦᱟᱹᱛᱤ ᱴᱮᱯᱨᱟ, ᱵᱟᱱᱟ ᱦᱟᱹᱬᱩ, ᱪᱮᱬᱮ ᱠᱚ ᱛᱟᱦᱮᱸ ᱠᱟᱱ, ᱢᱤᱫ ᱚᱠᱛᱚ ᱛᱟᱦᱮᱸ ᱠᱟᱱ᱾ ᱥᱮᱫᱟᱭ ᱛᱟᱦᱮᱸ ᱠᱟᱱ, ᱫᱟᱨᱮ ᱱᱟᱹᱲᱤ ᱛᱟᱦᱮᱸ ᱠᱟᱱ, ᱚᱠᱛᱚ ᱱᱟᱹᱯᱤᱛ ᱱᱟᱱᱟ ᱦᱩᱱᱟᱹᱨ ᱨᱮᱦᱮᱫ ᱥᱮᱸᱫᱮᱫ ᱨᱟᱱ ᱢᱩᱨᱜᱟᱹᱱ ᱧᱟᱢᱚᱜ ᱠᱟᱱ ᱛᱟᱦᱮᱸ ᱠᱟᱱ, ᱢᱤᱫ ᱚᱠᱛᱚ ᱛᱟᱦᱮᱸ ᱠᱟᱱ᱾ ᱜᱩᱨᱩ ᱜᱚᱢᱠᱮ ᱠᱚ ᱫᱮᱵᱟ ᱥᱮᱵᱟ ᱠᱚᱣᱟ ᱵᱚᱱ ᱵᱚᱸᱜᱟ ᱵᱩᱨᱩ ᱞᱮᱠᱟ, ᱛᱚᱵᱮ ᱨᱮ ᱥᱮᱱᱟᱝ ᱟᱵᱚ ᱪᱤᱱᱦᱟᱹᱣ ᱟᱵᱚᱱ ᱢᱩᱱᱰᱟ ᱡᱟᱹᱛᱤ ᱞᱮᱠᱟ᱾ ᱢᱮᱥᱟ ᱠᱟᱛᱮ ᱥᱚᱵᱮᱱ ᱠᱚ ᱵᱟᱧᱪᱟᱣ ᱫᱚᱦᱚᱭᱟᱵᱚᱱ ᱟᱵᱚᱣᱟᱜ ᱵᱷᱟᱥᱟ ᱟᱨ ᱵᱟᱹᱱᱤ ᱠᱚ, ᱡᱩᱞ ᱫᱚᱦᱚ ᱠᱟᱜ ᱵᱚᱱ ᱫᱤᱭᱟ ᱠᱟᱹᱯᱤ ᱞᱮᱠᱟ᱾ ᱯᱷᱩᱨᱜᱟᱹᱞ ᱨᱮᱭᱟᱜ 75 ᱵᱚᱪᱷᱚᱨ ᱯᱚᱨᱮ ᱜᱮ ᱡᱩᱫᱤ ᱡᱟᱜᱟᱨ ᱠᱟᱱᱟ ᱵᱚᱱ ᱦᱤᱱᱫᱤ ᱤᱝᱨᱟᱡᱤ ᱛᱮ ᱜᱩᱲᱟᱢ ᱠᱷᱩᱞᱟᱣ ᱠᱟᱛᱮ, ᱱᱮᱠᱟᱨᱮ ᱟᱵᱚᱣᱟᱜ ᱵᱷᱟᱥᱟ ᱵᱟᱹᱱᱤ ᱠᱚ ᱢᱟᱲᱟᱝ ᱱᱚᱣᱟ ᱪᱮᱠᱟᱛᱮ? ᱟᱱᱟᱫᱤ ᱱᱟᱨᱛᱟ ᱦᱚᱭᱚᱱ ᱠᱚᱨᱮ ᱯᱟᱦᱟᱱ ᱵᱟᱜᱮ ᱠᱟᱛᱮ ᱵᱚᱸᱜᱟ ᱤᱪᱤ ᱡᱟᱠᱚᱣᱟ ᱵᱚᱱ ᱵᱟᱢᱲᱮ ᱵᱩᱥᱴᱩᱢ ᱠᱟᱛᱮ᱾ ᱪᱤᱢᱤᱱ ᱫᱤᱱ ᱵᱚᱱ ᱥᱮᱱᱮᱭᱟ ᱱᱮᱠᱟ ᱮᱴᱟᱜ ᱦᱚᱲᱣᱟᱜ ᱦᱚᱨᱟᱛᱮ, ᱱᱮᱠᱟᱨᱮ ᱟᱵᱚᱣᱟᱜ ᱥᱟᱥᱟᱝ ᱠᱤᱨ ᱠᱚ ᱵᱟᱧᱪᱟᱣᱟ ᱪᱮᱠᱟᱛᱮ? ᱟᱵᱚᱣᱟᱜ ᱩᱯᱨᱩᱢ ᱟᱹᱫᱤᱵᱟᱹᱥᱤ ᱞᱮᱠᱟᱛᱮ ᱵᱚᱸᱜᱟ ᱵᱩᱨᱩ ᱯᱚᱨᱚᱵᱽ ᱯᱩᱱᱟᱹᱭ ᱫᱚ ᱵᱷᱮᱜᱟᱨ ᱜᱮᱭᱟ᱾ ᱦᱤᱱᱫᱩ ᱢᱩᱥᱞᱤᱢ ᱪᱤ ᱠᱷᱨᱤᱥᱴᱤᱭᱟᱱ ᱞᱮᱠᱟ ᱫᱚ ᱠᱟᱜᱮ᱾ ᱱᱮᱦᱚᱨ ᱟᱨ ᱡᱤᱜᱚᱨ ᱡᱟᱯᱮ ᱡᱚᱲ ᱛᱤ ᱛᱮ ᱥᱚᱢᱚᱭ ᱨᱮᱭᱟᱜ ᱜᱟᱰᱟ ᱛᱮ ᱟᱹᱛᱩ ᱛᱟᱢ ᱡᱟᱹᱛᱤ ᱫᱷᱚᱨᱚᱢ ᱵᱷᱟᱥᱟ ᱵᱟᱹᱱᱤ ᱠᱚ ᱚᱣᱟᱨ ᱠᱟᱛᱮ ᱥᱟᱞᱟ ᱯᱷᱟᱨᱪᱤᱭᱟᱵᱚᱱ ᱥᱚᱵᱮᱱ ᱛᱮ᱾ ᱦᱮ ᱢᱩᱱᱰᱟᱨᱤ ᱵᱷᱩᱢᱤᱡᱽ ᱦᱟᱜᱟ ᱢᱤᱥᱤ ᱠᱚ ᱢᱮᱥᱟᱱ ᱯᱮ ᱥᱚᱵᱮᱱ ᱠᱚ᱾ ᱦᱮ ᱢᱩᱱᱰᱟᱨᱤ ᱵᱷᱩᱢᱤᱡᱽ ᱦᱟᱜᱟ ᱢᱤᱥᱤ ᱠᱚ ᱢᱮᱥᱟᱱ ᱯᱮ ᱥᱚᱵᱮᱱ ᱠᱚ᱾ ᱡᱟᱦᱟᱸ ଚତୁର୍ଥ ଶତାବ୍ଦୀରେ ମୁଣ୍ଡା ସମାଜର ସୃଷ୍ଟି ଆରମ୍ଭ। କେତେ ବର୍ଷ ହେଲାଣି? ଚତୁର୍ଥ ଶତାବ୍ଦୀ ହେଲା। ତେଣୁ ସମସ୍ତେ ଆଜି ᱢᱤᱫᱴᱟᱝ ᱟᱭᱳ ᱦᱚᱯᱚᱱ ᱞᱮᱠᱟ᱾ ଆମେ ଗୋଟିଏ ମା ଛୁଆ ଭଳିଆ ସମସ୍ତେ ଏଇଠି ଏଇ ମାଟିରେ ଆମେ ରହିଯାଇଛୁ। ଆଉ ଯେତେବେଳେ ସର୍ବପ୍ରଥମେ ବଣକାଠି ଏ ଦେଶରେ, ଏ ରାଜ୍ୟରେ ଯେତେବେଳେ ବସବାସ କଲେ, ᱱᱚᱜᱼᱚᱭ ᱛᱮᱦᱮᱧ ᱫᱚ ᱯᱨᱳᱜᱨᱟᱢ ᱯᱨᱳᱜᱨᱟᱢ ᱦᱩᱭᱱᱟ, ᱯᱨᱚᱛᱤᱥᱨᱩᱛᱤ ᱚᱱᱩᱥᱴᱷᱟᱱ᱾ ᱱᱚᱣᱟ ᱫᱚ ᱥᱚᱵ ᱵᱚᱨᱥᱚ ᱜᱮ ᱦᱩᱭᱩᱜᱼᱟ, ᱡᱟᱱᱩᱣᱟᱨᱤ 26 ᱟᱨ ᱟᱜᱚᱥᱴ 15 ᱨᱮ᱾ ᱟᱨ ᱱᱚᱣᱟ ᱜᱮ ᱥᱟᱱᱟᱢ ᱠᱚᱧ ᱫᱮᱠᱷᱟᱣ ᱵᱚᱱᱟ, ᱟᱨ ᱱᱚᱣᱟ ᱥᱟᱱᱟᱢ ᱠᱚᱵᱚᱱ ᱠᱩᱥᱤᱭᱟᱜᱼᱟ ᱢᱮᱱᱛᱮᱧ ᱵᱷᱟᱹᱵᱤᱭᱮᱫᱼᱟ᱾ ᱴᱷᱤᱠ ᱜᱮᱭᱟ, ᱛᱟᱦᱚᱞᱮ ᱜᱟᱛᱮ ᱠᱚ, ᱢᱟ ᱛᱮᱦᱮᱧ ᱞᱟᱹᱜᱤᱫ ᱫᱚ ᱱᱤᱝᱠᱟᱹ ᱫᱷᱟᱨᱟ ᱜᱮ, ᱟᱨᱦᱚᱸ ᱵᱚᱱ ᱧᱟᱯᱟᱢᱟ ᱟᱨ ᱢᱤᱫᱴᱮᱡ ᱮᱯᱤᱥᱳᱰ ᱨᱮ᱾ ᱢᱟ ᱛᱟᱦᱚᱞᱮ ᱥᱟᱹᱜᱩᱱ ᱜᱚᱰ ᱟᱨ ᱡᱚᱦᱟᱨ᱾